ᱛᱚᱵᱮ ᱛᱮᱦᱮᱧ ᱱᱚᱜᱼᱚᱭ ᱱᱚᱰᱮ ᱯᱮ ᱧᱮᱞᱮ ᱠᱟᱱ ᱱᱩᱭ ᱯᱮᱲᱟ ᱦᱚᱲ ᱢᱤᱫᱴᱮᱡ ᱧᱟᱯᱟᱢ ᱟᱠᱟᱱᱟ᱾ ᱱᱚᱰᱮ ᱚᱠᱟᱨᱮᱱ ᱠᱟᱱᱟᱭ, ᱩᱱᱤ ᱩᱯᱨᱩᱢ ᱛᱷᱚᱲᱟᱧ ᱠᱩᱞᱤ ᱤᱫᱤ ᱠᱟᱱᱟ᱾ ᱜᱚᱢᱠᱮ, ᱟᱵᱮᱱ ᱫᱚ ᱚᱠᱟᱨᱮᱱ? ᱟᱪᱪᱷᱟ᱾ ᱟᱵᱮᱱ ᱚᱠᱟ ᱠᱷᱚᱱ ᱵᱮᱱ ᱦᱮᱡ ᱠᱟᱱᱟ? ᱥᱟᱱᱟᱢ ᱠᱚ ᱡᱚᱦᱟᱨ᱾ ᱟᱪᱪᱷᱟ᱾ ᱛᱮᱦᱮᱧ ᱱᱚᱣᱟ ᱜᱩᱨᱩ ᱜᱚᱢᱠᱮᱭᱟᱜ ᱡᱚᱱᱚᱢ ᱥᱚᱛᱟᱵᱫᱤ ᱢᱟᱦᱟ ᱨᱮ ᱟᱪᱪᱷᱟ᱾ ᱱᱚᱰᱮ ᱰᱟᱸᱰᱵᱚᱥ ᱦᱩᱭ ᱠᱟᱱᱟ᱾ ᱦᱮᱸ᱾ ᱟᱫᱚ ᱟᱹᱰᱤ ᱜᱮ ᱵᱷᱤᱲ ᱢᱮᱱᱟᱜᱼᱟ᱾ ᱦᱮᱸ᱾ ᱟᱹᱰᱤ ᱟᱹᱰᱤ ᱡᱟᱭᱜᱟ ᱠᱷᱚᱱ ᱱᱚᱰᱮ ᱠᱚ ᱟᱵᱚ ᱢᱟᱱᱣᱟ ᱠᱚ, ᱟᱵᱚ ᱥᱟᱱᱛᱟᱲ ᱦᱚᱯᱚᱱ ᱠᱚ ᱥᱮᱴᱮᱨ ᱟᱠᱟᱱᱟ᱾ ᱟᱪᱪᱷᱟ᱾ ᱦᱮᱸ ᱥᱮ? ᱟᱨ ᱱᱚᱰᱮ ᱫᱚ ᱦᱟᱸᱜ ᱞᱮ ᱫᱩᱲᱩᱵ ᱟᱠᱟᱱᱟ ᱱᱚᱣᱟ ᱟᱡᱟᱜ ᱥᱚᱢᱟᱫᱷᱤ ᱥᱛᱷᱚᱞ ᱥᱩᱨ ᱨᱮ᱾ ᱟᱨ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱟᱹᱰᱤ ᱡᱟᱭᱜᱟ ᱨᱮᱱ ᱦᱚᱲ ᱠᱚ ᱥᱟᱞᱟᱜ ᱧᱮᱯᱮᱞ ᱦᱩᱭᱩᱜ ᱠᱟᱱᱟ᱾ ᱟᱪᱪᱷᱟ᱾ ᱦᱮᱸ ᱥᱮ? ᱦᱮᱸ᱾ ᱟᱫᱚ ᱱᱚᱜᱼᱚᱭ ᱜᱚᱨᱚᱢ ᱠᱟᱱ ᱨᱮᱦᱚᱸ ᱟᱪᱪᱷᱟ᱾ ᱦᱚᱲ ᱚᱱᱠᱟ ᱜᱮ ᱢᱩᱡ ᱞᱮᱠᱟ ᱠᱚ ᱛᱤᱭᱟᱹᱜ ᱦᱤᱡᱩᱜ ᱠᱟᱱᱟ ᱠᱚ᱾ ᱟᱪᱪᱷᱟ᱾ ᱥᱟᱱᱟᱢ ᱡᱟᱭᱜᱟ ᱨᱮᱱ᱾ ᱟᱪᱪᱷᱟ᱾ ᱱᱚᱛᱮ ᱟᱹᱞᱤᱧᱟᱜ ᱵᱚᱜᱚᱞ ᱨᱮ ᱱᱚᱜᱼᱚᱭ ᱢᱮᱱᱟᱭᱟ ᱢᱤᱫᱴᱮᱱ ᱯᱮᱲᱟ ᱦᱚᱲ᱾ ᱟᱪᱪᱷᱟ᱾ ᱩᱱᱤ ᱫᱚ ᱯᱟᱹᱠᱩᱲ ᱨᱤᱱᱤᱡ ᱠᱟᱱᱟᱭ᱾ ᱟᱨ ᱟᱹᱞᱤᱧᱟᱜ ᱚᱲᱟᱜ ᱫᱚ ᱦᱟᱸᱜ ᱫᱟᱢᱯᱟᱲᱟ ᱥᱚᱨᱚᱠᱪᱤᱲᱟᱹ ᱟᱹᱛᱩ᱾ ᱟᱪᱪᱷᱟ᱾ ᱯᱩᱨᱵᱤ ᱥᱤᱝᱵᱷᱩᱢ ᱰᱤᱥᱴᱨᱤᱠᱴ᱾ ᱟᱹᱞᱤᱧ ᱥᱟᱶᱛᱮ ᱠᱟᱹᱱᱦᱟᱹᱭᱞᱟᱞ ᱦᱮᱢᱵᱨᱚᱢ ᱢᱮᱱᱟᱭᱟ, ᱤᱧ ᱫᱟᱫᱟ ᱦᱚᱲ᱾ ᱟᱨ ᱱᱩᱭ ᱦᱳᱭ, ᱫᱟᱫᱟ, ᱦᱳᱭ, ᱟᱪᱪᱷᱟ᱾ ᱫᱟᱫᱟ ᱦᱚᱲ ᱢᱮᱱᱟᱭᱟ᱾ ᱟᱪᱪᱷᱟ᱾ ᱯᱷᱳᱠᱟᱥ ᱵᱤᱱ᱾ ᱟᱪᱪᱷᱟ, ᱦᱮᱸ, ᱯᱷᱳᱠᱟᱥ ᱵᱤᱱ᱾ ᱵᱟᱱᱟ ᱦᱚᱲ ᱜᱮ ᱟᱹᱰᱤ ᱥᱨᱚᱫᱷᱟ ᱟᱛᱮᱫ, ᱦᱮᱸ ᱥᱮ, ᱱᱚᱰᱮ ᱢᱤᱫᱴᱟᱝ ᱟᱹᱰᱤ ᱢᱟᱦᱟ ᱢᱟᱱᱟᱣ ᱟᱵᱚᱭᱤᱡ, ᱦᱮᱸ᱾ ᱡᱟᱦᱟᱸᱭ ᱟᱵᱚ ᱦᱚᱨ ᱰᱟᱦᱟᱨ, ᱟᱵᱚᱣᱟᱜ ᱡᱟᱹᱛᱤ ᱥᱚᱢᱟᱡᱽ, ᱟᱵᱚᱣᱟᱜ ᱚᱞ ᱠᱚᱭ ᱩᱪᱷᱟᱹᱱ ᱤᱭᱟᱹ ᱟᱠᱟᱫᱼᱟᱭ᱾ ᱦᱮᱸ ᱥᱮ, ᱟᱫᱚ ᱱᱚᱰᱮᱱᱟᱜ ᱫᱚ ᱱᱤᱭᱟᱹ ᱠᱟᱛᱷᱟ ᱫᱚ ᱡᱮ ᱱᱚᱜᱼᱚᱭ ᱥᱨᱚᱫᱷᱟ ᱥᱩᱢᱚᱱ ᱞᱮ ᱟᱨᱯᱤᱛ ᱫᱟᱲᱮᱭᱟ᱾ ᱟᱨ ᱥᱟᱶᱛᱮ ᱱᱤᱭᱟᱹ ᱞᱮ ᱠᱚᱭ ᱠᱮᱜᱼᱟ, ᱜᱩᱨᱩ ᱜᱚᱢᱠᱮ ᱟᱥᱤᱨᱵᱟᱫᱽ ᱮᱢᱟ ᱞᱮᱢ᱾ ᱟᱨ ᱟᱢᱟᱜ ᱦᱚᱨ ᱰᱟᱦᱟᱨ, ᱟᱢᱟᱜ ᱩᱫᱩᱜ ᱟᱠᱟᱫ ᱦᱚᱨ ᱰᱟᱦᱟᱨ ᱛᱮᱞᱮ ᱟᱞᱮ ᱞᱮ ᱥᱮᱱ ᱫᱟᱲᱮᱭᱟᱜ ᱢᱟ᱾ ᱟᱪᱪᱷᱟ᱾ ᱦᱮᱸ ᱥᱮ? ᱦᱮᱸ᱾ ᱟᱨ ᱱᱟᱭᱛᱮ ᱱᱟᱯᱟᱭ ᱛᱮᱞᱮ ᱛᱟᱦᱮᱱ ᱢᱟ ᱟᱞᱮ ᱦᱚᱸ᱾ ᱟᱪᱪᱷᱟ᱾ ᱟᱨ ᱥᱟᱶᱛᱮ ᱡᱟᱦᱟᱸ ᱛᱤᱱᱟᱹᱜ ᱟᱵᱚ ᱢᱮᱱᱟᱜ ᱵᱚᱱᱟ ᱥᱟᱱᱛᱟᱲ ᱦᱚᱯᱚᱱ, ᱟᱪᱪᱷᱟ᱾ ᱡᱚᱛᱚ ᱜᱮ ᱱᱟᱭ ᱱᱟᱯᱟᱭ ᱛᱮᱵᱚ ᱛᱟᱦᱮᱱ ᱢᱟ᱾ ᱟᱨ ᱩᱛᱱᱟᱹᱜ ᱢᱟᱵᱚᱱ, ᱚᱱᱠᱟ ᱟᱥᱤᱨᱵᱟᱫᱽ ᱮᱢᱟ ᱞᱮᱢ᱾ ᱟᱪᱪᱷᱟ᱾ ᱤᱱᱟᱹᱜᱮ ᱢᱮᱱ ᱛᱮᱦᱮᱧᱟᱜ ᱩᱫᱽᱫᱮᱥᱥᱚ ᱫᱚ᱾ ᱟᱪᱪᱷᱟ, ᱡᱚᱦᱟᱨ᱾ ᱡᱚᱦᱟᱨ ᱜᱮ᱾ ᱛᱚᱵᱮ ᱱᱩᱭ ᱯᱮᱲᱟ ᱦᱚᱲ ᱵᱚᱱ ᱧᱮᱞᱮ ᱠᱟᱱᱟ, ᱱᱩᱭ ᱡᱟᱢᱥᱮᱫᱽᱯᱩᱨ ᱥᱮᱱᱤᱡ ᱥᱚᱸᱜᱮ᱾ ᱦᱳᱭ, ᱟᱹᱞᱤᱧ ᱧᱩᱛᱩᱢ ᱫᱚ ᱰᱚᱠᱴᱚᱨ ᱦᱚᱨᱤᱪᱟᱸᱫᱽ ᱢᱩᱨᱢᱩ᱾ ᱰᱚᱠᱴᱚᱨ ᱦᱚᱨᱤᱪᱟᱸᱫᱽ ᱢᱩᱨᱢᱩ᱾ ᱦᱳᱭ, ᱥᱟᱞᱮ ᱱᱩᱭ ᱯᱮᱲᱟ ᱦᱚᱲ ᱥᱟᱞᱮ ᱟᱹᱛᱩ ᱫᱚ ᱱᱟᱜ ᱥᱚᱨᱚᱠᱪᱤᱲᱟᱹ ᱫᱟᱢᱯᱟᱲᱟ, ᱜᱷᱟᱴᱥᱤᱞᱟᱹ ᱥᱩᱨ᱾ ᱟᱪᱪᱷᱟ᱾ ᱱᱩᱭ ᱦᱚᱸ, ᱱᱩᱭ ᱥᱟᱞᱟᱜ ᱧᱟᱯᱟᱢ ᱦᱩᱭᱱᱟ ᱟᱨ ᱱᱚᱜᱼᱚᱭ ᱱᱩᱭ ᱦᱚᱸ ᱟᱭᱟᱜ ᱵᱩᱜᱤ ᱡᱩᱫᱟᱹᱭ ᱞᱟᱹᱭ ᱠᱮᱫᱟ, ᱱᱚᱰᱮ ᱥᱮᱴᱮᱨᱮᱱ ᱨᱮᱭᱟᱜ ᱠᱟᱛᱷᱟᱭ ᱞᱟᱹᱭ ᱠᱮᱫᱟ᱾ ᱡᱚᱦᱟᱨ ᱜᱮ ᱥᱟᱱᱟᱢ ᱫᱤᱥᱚᱢ ᱯᱮᱲᱟ ᱠᱚ᱾ ᱦᱮᱸ᱾ ᱟᱢ ᱚᱠᱟ ᱠᱷᱚᱱ ᱮᱢ ᱦᱮᱡ ᱠᱟᱱᱟ? ᱤᱧ ᱫᱚ ᱛᱮᱦᱮᱧ ᱦᱮᱡ ᱟᱠᱟᱱᱟᱹᱧ ᱟᱵᱚ ᱡᱷᱟᱲᱠᱷᱚᱸᱰ ᱨᱮᱱᱟᱜ ᱯᱟᱹᱠᱩᱲ ᱡᱮᱞᱟ ᱨᱮᱱᱟᱜ ᱯᱟᱹᱠᱩᱲᱤᱭᱟ ᱯᱨᱚᱠᱷᱚᱸᱰ ᱠᱷᱚᱱ᱾ ᱟᱪᱪᱷᱟ᱾ ᱧᱩᱛᱩᱢ ᱫᱚ ᱥᱨᱤ ᱠᱟᱞᱤᱫᱟᱥ ᱢᱟᱨᱟᱱᱰᱤ᱾ ᱟᱪᱪᱷᱟ᱾ ᱯᱨᱚᱠᱷᱚᱸᱰ ᱯᱨᱚᱢᱩᱠᱷ ᱯᱟᱹᱠᱩᱲᱤᱭᱟ ᱠᱟᱹᱱᱟᱹᱧ᱾ ᱟᱪᱪᱷᱟ᱾ ᱟᱪᱪᱷᱟ, ᱴᱷᱤᱠ ᱜᱮᱭᱟ᱾ ᱛᱚᱵᱮ ᱱᱚᱰᱮ ᱟᱢ ᱪᱮᱫ ᱠᱚ ᱩᱱᱟᱹᱜ ᱨᱟᱹᱥᱠᱟᱹ ᱠᱟᱛᱮᱫ ᱱᱚᱰᱮᱢ ᱥᱮᱴᱮᱨ ᱮᱱᱟ, ᱱᱚᱰᱮ ᱩᱲᱤᱥᱥᱟ ᱞᱮᱠᱟᱱ ᱤᱭᱟᱹᱨᱮ, ᱡᱷᱟᱲᱠᱷᱚᱸᱰ ᱥᱟᱱᱛᱟᱲ ᱯᱟᱨᱜᱟᱱᱟ ᱠᱷᱚᱡ? ᱛᱮᱦᱮᱧ ᱱᱚᱰᱮ ᱟᱞᱮ ᱯᱟᱠᱩᱲᱤᱭᱟ ᱯᱨᱚᱠᱷᱚᱸᱰ, ᱢᱟᱱᱮ ᱯᱟᱠᱩᱲ ᱡᱮᱞᱟ ᱠᱷᱚᱱ ᱤᱧ ᱥᱟᱶᱛᱮ ᱟᱨᱦᱚᱸ ᱟᱭᱢᱟ ᱠᱚ ᱥᱮᱴᱮᱨ ᱛᱚᱨᱟᱣ ᱠᱟᱱᱟ᱾ ᱢᱟᱱᱮ ᱠᱟᱛᱷᱟ ᱢᱮᱱ ᱛᱮᱱᱟᱜ ᱫᱚ ᱱᱚᱣᱟ ᱠᱟᱱᱟ ᱡᱮ ᱟᱵᱚᱨᱮᱱ ᱚᱞᱪᱤᱠᱤ ᱟᱵᱤᱥᱠᱟᱨᱚᱠ ᱯᱚᱱᱰᱤᱛ ᱨᱚᱜᱷᱩᱱᱟᱛᱷ ᱢᱩᱨᱢᱩᱣᱟᱜ ᱛᱮᱦᱮᱧ ᱡᱚᱱᱢᱚ ᱥᱛᱷᱟᱱ ᱨᱮ ᱛᱮᱦᱮᱧ ᱥᱮᱴᱮᱨ ᱦᱩᱭ ᱠᱟᱱᱟ᱾ ᱱᱚᱣᱟ ᱫᱚ ᱳᱰᱤᱥᱟ ᱨᱟᱡᱽ ᱨᱮᱱᱟᱜ ᱢᱚᱭᱩᱨᱵᱷᱚᱸᱡᱽ ᱡᱮᱞᱟ ᱨᱮᱱᱟᱜ ᱰᱟᱱᱰᱵᱚᱥ ᱟᱛᱳ ᱠᱚ ᱢᱮᱛᱟᱣᱟᱜ ᱠᱟᱱᱟ᱾ ᱟᱨ ᱛᱮᱦᱮᱧ ᱱᱚᱰᱮ ᱥᱮ ᱟᱭᱢᱟ ᱟᱭᱢᱟ ᱨᱟᱡᱽ ᱠᱷᱚᱱ, ᱟᱵᱚ ᱵᱤᱦᱟᱨ ᱨᱟᱡᱽ ᱠᱷᱚᱱ, ᱡᱷᱟᱲᱠᱷᱚᱸᱰ ᱨᱟᱡᱽ ᱠᱷᱚᱱ, ᱵᱟᱝᱜᱟᱞ ᱠᱷᱚᱱ, ᱳᱰᱤᱥᱟ ᱠᱷᱚᱱ, ᱟᱥᱟᱢ ᱠᱷᱚᱱ ᱟᱨ ᱥᱟᱱᱟᱢ ᱨᱟᱡᱽ ᱠᱷᱚᱱ ᱜᱮ ᱛᱤᱱᱟᱹᱜ ᱠᱚ ᱥᱟᱱᱛᱟᱞ ᱢᱮᱱᱟᱜ ᱠᱚᱣᱟ, ᱥᱟᱱᱟᱢ ᱱᱚᱰᱮ ᱠᱚ ᱥᱮᱴᱮᱨ ᱟᱠᱟᱱᱟ᱾ ᱟᱨ ᱱᱚᱣᱟ ᱛᱮᱦᱮᱧ ᱱᱩᱭᱟᱜ ᱱᱚᱣᱟ ᱡᱟᱱᱟᱢ ᱢᱟᱦᱟ ᱫᱚ ᱱᱚᱝᱠᱟ ᱠᱚ ᱢᱮᱛᱟᱣᱟᱜ ᱠᱟᱱᱟ ᱱᱚᱰᱮ ᱫᱚ ᱡᱮ ᱯᱩᱨᱱᱤᱢᱟ, ᱢᱟᱱᱮ ᱵᱩᱫᱷ ᱯᱩᱨᱱᱤᱢᱟ, ᱵᱟᱹᱭᱥᱟᱹᱠᱷ ᱪᱟᱸᱫᱳ ᱨᱮᱱᱟᱜ ᱵᱩᱫᱷ ᱯᱩᱨᱱᱤᱢᱟ ᱨᱮ ᱱᱩᱭᱟᱜ ᱡᱟᱱᱟᱢ ᱦᱩᱭ ᱞᱮᱱᱟ᱾ ᱚᱱᱟ ᱤᱭᱟᱹᱛᱮ ᱛᱮᱦᱮᱧ ᱫᱤᱥᱚᱢ ᱦᱚᱲ ᱦᱮᱡ ᱠᱟᱛᱮ ᱛᱮᱦᱮᱧ ᱱᱩᱭᱟᱜ ᱚᱠᱟ ᱨᱩᱯ ᱠᱟᱱᱟ, ᱚᱱᱟ ᱨᱩᱯ ᱨᱮ ᱢᱟᱞᱟ ᱠᱚ ᱦᱚᱨᱚᱜ ᱠᱟᱛᱮ ᱟᱨ ᱩᱱᱤᱭᱟᱜ ᱚᱠᱟ ᱛᱚᱯᱟ ᱢᱮᱱᱟᱜᱼᱟ, ᱚᱱᱟ ᱛᱚᱯᱟ ᱨᱮᱦᱚᱸ ᱢᱟᱞᱟ ᱦᱚᱨᱚᱜ ᱠᱟᱛᱮ ᱛᱮᱦᱮᱧ ᱟᱥᱤᱨᱵᱟᱫᱽ ᱠᱚ ᱦᱟᱛᱟᱣ ᱮᱫᱟ᱾ ᱟᱢ ᱱᱚᱰᱮ ᱥᱮᱴᱮᱨ ᱠᱟᱛᱮ ᱛᱤᱱᱟᱹᱜ ᱨᱟᱹᱥᱠᱟᱹ ᱥᱮ ᱪᱮᱫ ᱮᱢ ᱵᱩᱡᱷᱟᱹᱣ ᱮᱫᱟ? ᱦᱮᱸ, ᱨᱟᱹᱥᱠᱟᱹ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱮᱱᱛᱮ ᱛᱮᱦᱮᱧ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩᱣᱟᱜ ᱩᱱᱟᱹᱜ ᱢᱟᱨᱟᱝ ᱡᱮ ᱚᱠᱟ ᱥᱚᱯᱱᱚ ᱛᱟᱦᱮᱸ ᱠᱟᱱᱟ, ᱚᱱᱟ ᱯᱩᱨᱟᱹᱣ ᱮᱱᱟ᱾ ᱟᱨ ᱛᱮᱦᱮᱧ ᱱᱚᱝᱠᱟᱛᱮ ᱟᱵᱚᱨᱮᱱ ᱡᱷᱟᱲᱠᱷᱚᱸᱰ ᱥᱚᱨᱠᱟᱨ ᱚᱠᱚᱭ ᱥᱨᱤ ᱦᱮᱢᱚᱱᱛ ᱥᱚᱨᱮᱱ ᱠᱟᱱᱟᱭ, ᱩᱱᱤ ᱦᱚᱸ ᱛᱮᱦᱮᱧ ᱤᱧᱟᱹᱜ ᱫᱤᱱ ᱨᱮᱫᱚ ᱪᱷᱩᱴᱤᱭ ᱜᱷᱳᱥᱚᱱᱟ ᱟᱠᱟᱫᱼᱟ᱾ ᱱᱚᱣᱟ ᱢᱮᱱ ᱠᱟᱛᱮ ᱨᱟᱹᱥᱠᱟᱹ ᱨᱮᱱᱟᱜ ᱠᱷᱚᱵᱚᱨ ᱠᱟᱱ ᱜᱮᱭᱟ ᱱᱚᱣᱟ ᱫᱚ᱾ ᱟᱪᱪᱷᱟ, ᱟᱹᱰᱤ ᱟᱹᱰᱤ ᱥᱟᱨᱦᱟᱣ᱾ ᱟᱵᱮᱱ ᱚᱠᱟ ᱠᱷᱚᱱ ᱵᱮᱱ ᱦᱮᱡ ᱮᱜᱼᱟ? ᱡᱚᱦᱟᱨ᱾ ᱡᱚᱦᱟᱨ᱾ ᱟᱨ ᱱᱚᱣᱟ ᱟᱹᱵᱤᱱᱟᱜ ᱱᱚᱣᱟ ᱡᱟᱦᱟᱸ ᱤᱭᱩᱴᱤᱭᱩᱵᱽ ᱪᱮᱱᱮᱞ ᱢᱟᱫᱽᱫᱷᱚᱢ ᱛᱮ ᱡᱟᱦᱟᱸ ᱠᱚᱵᱤᱱ ᱨᱚᱲᱮᱫ ᱫᱚ ᱟᱹᱵᱤᱱ, ᱢᱟᱱᱮ ᱚᱱᱟ ᱞᱮᱠᱟᱛᱮ ᱥᱟᱨᱦᱟᱣ᱾ ᱟᱨ ᱟᱹᱞᱤᱧ ᱫᱚᱞᱤᱧ ᱦᱮᱡ ᱟᱠᱟᱱᱟ ᱜᱷᱟᱴᱥᱤᱞᱟᱹ, ᱯᱩᱨᱵᱤ ᱥᱤᱝᱵᱷᱩᱢ᱾ ᱟᱪᱪᱷᱟ᱾ ᱚᱱᱟ ᱫᱚ ᱛᱟᱦᱮᱱᱟᱞᱤᱧ ᱜᱷᱟᱴᱥᱤᱞᱟᱹ, ᱡᱟᱱᱟᱢ ᱜᱟᱫᱤ ᱫᱚ ᱦᱩᱭᱩᱜ ᱠᱟᱱᱟ ᱵᱚᱦᱲᱟᱜᱚᱲᱟ ᱪᱟᱠᱩᱞᱤᱭᱟᱹ ᱛᱟᱞᱟᱨᱮ᱾ ᱟᱪᱪᱷᱟ᱾ ᱵᱚᱦᱲᱟᱜᱚᱲᱟ ᱯᱨᱚᱠᱷᱚᱸᱰ ᱨᱮᱱ ᱠᱟᱱᱟᱞᱤᱧ᱾ ᱚᱱᱟ ᱢᱟᱱᱮ ᱡᱷᱟᱲᱠᱷᱚᱸᱰ ᱥᱤᱢᱟᱹ ᱢᱩᱪᱟᱹᱫ, ᱦᱟᱱᱛᱮ ᱦᱚᱸ ᱩᱲᱤᱥᱥᱟ, ᱱᱟᱛᱮ ᱦᱚᱸ ᱵᱮᱝᱜᱚᱞ᱾ ᱟᱨ ᱟᱹᱛᱩ ᱛᱟᱹᱞᱤᱧ ᱠᱩᱴᱩᱥᱚᱞ᱾ ᱟᱪᱪᱷᱟ᱾ ᱟᱨ ᱧᱩᱛᱩᱢ ᱩᱯᱨᱩᱢ ᱫᱚ ᱦᱩᱭᱩᱜ ᱠᱟᱱᱟ ᱠᱟᱱᱦᱟᱭᱞᱟᱞ ᱦᱮᱢᱵᱨᱚᱢ᱾ ᱟᱪᱪᱷᱟ᱾ ᱟᱨ ᱱᱤᱭᱟᱹ ᱞᱟᱦᱟ ᱠᱚᱨᱮ ᱫᱚ ᱥᱟᱨᱵᱷᱤᱥ ᱠᱚᱨᱮ ᱞᱤᱧ ᱛᱟᱦᱮᱸ ᱠᱟᱱᱟ᱾ ᱟᱪᱪᱷᱟ᱾ ᱞᱟᱭᱤᱯᱷ ᱤᱱᱥᱩᱨᱮᱱᱥ ᱠᱚᱨᱯᱳᱨᱮᱥᱚᱱ ᱚᱯᱷ ᱤᱱᱰᱤᱭᱟ ᱨᱮ᱾ ᱟᱪᱪᱷᱟ᱾ ᱚᱸᱰᱮ ᱢᱮᱱᱮᱡᱟᱨ ᱞᱮᱠᱟ ᱠᱚᱨᱮ ᱛᱟᱦᱮᱸ ᱠᱟᱱᱟ᱾ ᱟᱨ ᱠᱚᱫᱚ ᱞᱤᱧ ᱫᱩᱲᱩᱵ ᱟᱠᱟᱱᱟ᱾ ᱟᱨ ᱱᱚᱣᱟ ᱱᱤᱛᱚᱜ ᱫᱚ ᱟᱹᱞᱤᱧ ᱫᱚ ᱱᱚᱣᱟ ᱢᱤᱫᱴᱟᱝ ᱡᱷᱟᱲᱠᱷᱚᱸᱰ ᱟᱥᱮᱠᱟ ᱨᱮᱦᱚᱸ ᱥᱚᱯᱚᱦᱚᱫ ᱞᱮᱠᱟ ᱢᱮᱱᱟᱜ ᱞᱤᱧᱟ, ᱠᱟᱹᱢᱤᱭᱟᱹ ᱞᱮᱠᱟ ᱢᱮᱱᱟᱜ ᱞᱤᱧᱟ᱾ ᱟᱪᱪᱷᱟ᱾ ᱟᱨ ᱱᱚᱣᱟ ᱜᱩᱨᱩ ᱜᱚᱢᱠᱮ, ᱜᱩᱨᱩ ᱢᱟᱹᱦᱤᱛ ᱠᱚ, ᱜᱩᱨᱩ ᱤᱭᱟᱹ ᱫᱤᱱ ᱠᱚᱫᱚ ᱟᱞᱮ ᱴᱷᱟᱹᱣᱠᱟᱹ ᱢᱮᱱᱟᱜ ᱛᱟᱞᱮᱭᱟ ᱟᱨ ᱚᱱᱟ ᱫᱚ ᱟᱞᱮᱭᱟᱜ ᱠᱟᱹᱢᱤ ᱦᱚᱨᱟ ᱨᱮ ᱛᱟᱦᱮᱱ ᱠᱟᱱᱟ᱾ ᱟᱨ ᱱᱚᱣᱟ ᱢᱮᱱ ᱛᱟᱞᱮ ᱫᱚ ᱦᱩᱭᱩᱜ ᱠᱟᱱᱟ ᱚᱞ ᱪᱤᱠᱤ ᱪᱤᱠᱟᱹ ᱛᱮᱵᱚᱱ ᱪᱷᱟᱨᱟᱣ ᱯᱟᱥᱱᱟᱣᱟ ᱜᱚᱴᱟ ᱱᱚᱣᱟ ᱫᱷᱟᱹᱨᱛᱤ ᱯᱩᱨᱤ ᱡᱮᱜᱮᱛ ᱡᱟᱠᱟᱛ ᱨᱮ ᱦᱩᱭᱩᱜ ᱠᱟᱱᱟ, ᱯᱟᱥᱱᱟᱜ ᱠᱟᱱᱟ, ᱢᱮᱱᱠᱷᱟᱱ ᱚᱱᱟ ᱠᱟᱹᱢᱤ ᱦᱚᱨᱟ ᱨᱮ ᱟᱞᱮ ᱦᱚᱸ ᱡᱚᱯᱲᱟᱣ ᱢᱮᱱᱟᱜ ᱞᱮᱭᱟ᱾ ᱟᱨ ᱩᱱᱤ ᱛᱮᱦᱮᱧ ᱫᱚ ᱜᱩᱨᱩ ᱜᱚᱢᱠᱮᱭᱟᱜ ᱡᱟᱸᱜᱟ ᱯᱚᱨᱟᱭᱱᱤ ᱜᱚᱰ ᱡᱚᱦᱟᱨ ᱫᱚ ᱟᱞᱮ ᱡᱟᱸᱜᱟ ᱫᱷᱩᱲᱤ ᱞᱮ ᱥᱮᱴᱮᱨ ᱠᱮᱫ ᱛᱟᱞᱮᱭᱟ᱾ ᱟᱨ ᱱᱚᱣᱟ ᱞᱮ ᱠᱚᱭ, ᱟᱥᱤᱨᱵᱟᱫᱽ ᱞᱮ ᱠᱚᱭᱮ ᱠᱟᱱᱟ, ᱱᱚᱣᱟ ᱡᱮᱢᱚᱱ ᱡᱟᱦᱟᱸ ᱟᱢᱮᱢ ᱯᱩᱨᱟᱹ ᱵᱤᱦᱟᱨ, ᱡᱷᱟᱲᱠᱷᱚᱸᱰ, ᱩᱲᱤᱥᱥᱟ, ᱵᱮᱝᱜᱚᱞᱮᱢ ᱛᱟᱲᱟᱢ ᱞᱮᱜᱼᱟ, ᱰᱟᱦᱟᱨᱮᱢ ᱚᱰᱚᱠ ᱩᱫᱩᱜ ᱟᱠᱟᱫ, ᱚᱱᱟ ᱰᱟᱦᱟᱨ ᱞᱮ ᱟᱞᱮ ᱞᱮ ᱛᱟᱲᱟᱢ ᱠᱮᱴᱮᱡᱚᱜ ᱢᱟ, ᱚᱱᱟ ᱛᱮ ᱞᱟᱦᱟ ᱤᱫᱤ ᱫᱟᱲᱮᱭᱟᱜ ᱢᱟ᱾ ᱟᱨ ᱟᱵᱚᱨᱤᱱ ᱥᱟᱱᱟᱢ ᱥᱟᱱᱛᱟᱲ ᱡᱟᱹᱛᱤ ᱨᱤᱱ ᱦᱚᱲ ᱠᱚ ᱚᱞᱚᱜ ᱯᱟᱲᱦᱟᱣ ᱵᱚᱱ ᱪᱮᱫᱚᱜ ᱢᱟ, ᱫᱤᱥᱚᱢ ᱨᱮᱱ ᱦᱚᱲ ᱞᱮᱠᱟ ᱵᱚᱱ ᱦᱚᱨᱚᱜ ᱵᱟᱸᱫᱮᱜ ᱢᱟ, ᱡᱚᱢ ᱧᱩ ᱵᱚᱱ ᱠᱩᱲᱟᱹᱣ ᱢᱟ, ᱚᱲᱟᱜ ᱩᱢᱩᱞ ᱵᱚᱱ ᱵᱮᱱᱟᱣ ᱢᱟ, ᱟᱨ ᱱᱟᱭᱛᱮ ᱱᱟᱯᱟᱭ ᱛᱮ ᱥᱩᱞᱩᱠ ᱛᱮ ᱵᱚᱱ ᱛᱟᱦᱮᱱ ᱢᱟ᱾ ᱚᱠᱟ ᱫᱚ ᱵᱮᱝᱜᱚᱞ ᱥᱮ ᱚᱠᱟ ᱫᱚ ᱩᱲᱤᱥᱥᱟ ᱥᱮ ᱚᱠᱟ ᱫᱚ ᱡᱷᱟᱲᱠᱷᱚᱸᱰ, ᱚᱱᱟ ᱫᱤᱥ ᱫᱚ ᱵᱟᱝᱟ᱾ ᱟᱵᱚ ᱫᱚ ᱡᱚᱛᱚ ᱥᱟᱱᱟᱢ ᱥᱟᱱᱛᱟᱲ ᱠᱟᱱᱟ, ᱢᱤᱫ ᱜᱮᱭᱟ ᱵᱚᱱ᱾ ᱚᱱᱮ ᱚᱞ ᱦᱚᱸ ᱛᱟᱵᱚᱱ ᱢᱤᱫ ᱜᱮ, ᱨᱚᱲ ᱦᱚᱸ ᱛᱟᱵᱚᱱ ᱢᱤᱫ ᱜᱮ, ᱨᱟᱭ ᱦᱚᱸ ᱛᱟᱵᱚᱱ ᱢᱤᱫ ᱜᱮ, ᱨᱤᱛ ᱦᱚᱸᱵᱚᱱ ᱢᱤᱫ ᱜᱮ, ᱡᱚᱛᱚ ᱜᱮᱵᱚᱱ᱾ ᱚᱱᱟ ᱨᱮᱜᱮ ᱜᱩᱨᱩ ᱜᱚᱢᱠᱮ ᱞᱟᱹᱭ ᱟᱠᱟᱫ, ᱚᱞᱚᱜ ᱯᱟᱲᱦᱟᱣ ᱫᱚ ᱪᱮᱫᱟᱜ ᱚᱱᱟ ᱵᱚᱱ ᱢᱤᱫᱚᱜᱼᱟ ᱟᱨ ᱚᱞᱚᱜ ᱯᱟᱲᱦᱟᱣ ᱫᱚ ᱵᱚᱱ ᱪᱮᱢᱮᱫᱚᱜ ᱢᱟ᱾ ᱟᱨ ᱚᱞ ᱪᱤᱠᱤ ᱢᱟᱲᱟᱝ ᱵᱚᱱ ᱪᱮᱫᱚᱜᱼᱟ, ᱟᱭᱳ ᱠᱩᱠᱷᱤ ᱠᱷᱚᱱ ᱟᱭᱳ ᱛᱚᱣᱟ ᱜᱮ ᱢᱟᱲᱟᱝ ᱵᱚᱱ ᱧᱩᱭᱟ᱾ ᱵᱟᱭ ᱮᱢᱚᱜ ᱠᱟᱱ ᱠᱷᱟᱱ ᱜᱮ ᱮᱴᱟᱜ ᱜᱮᱢ ᱛᱚᱣᱟᱢ ᱧᱩᱭᱟ, ᱢᱮᱱᱠᱷᱟᱱ ᱟᱭᱳ ᱫᱚᱵᱚᱱ ᱪᱮᱫ, ᱟᱭᱳ ᱟᱲᱟᱝ ᱢᱮᱱᱟᱜ ᱛᱟᱵᱚᱱᱟ᱾ ᱩᱱᱤ ᱜᱩᱨᱩ ᱜᱚᱢᱠᱮ ᱱᱚᱣᱟ ᱧᱟᱢ ᱚᱰᱚᱠ ᱠᱟᱜᱼᱟ, ᱱᱚᱜᱼᱚᱭ ᱠᱟᱹᱯᱤ ᱵᱩᱨᱩ ᱨᱮ ᱛᱤᱱᱟᱹᱜ ᱡᱚᱜᱚᱥ ᱛᱚᱯᱚᱥᱥᱟ ᱠᱟᱛᱮ᱾ ᱟᱨ ᱚᱱᱟ ᱜᱮ ᱛᱮᱦᱮᱧ ᱫᱚ ᱱᱚᱰᱮ ᱥᱮᱴᱮᱨ ᱟᱠᱟᱱᱟ, ᱠᱟᱹᱯᱤ ᱵᱩᱨᱩ ᱞᱟᱛᱟᱨ ᱨᱮᱞᱮ ᱢᱮᱱᱟᱜ ᱞᱮᱭᱟ᱾ ᱟᱪᱪᱷᱟ᱾ ᱟᱨ ᱱᱚᱣᱟ ᱜᱮ ᱟᱥᱤᱨᱵᱟᱫᱽ ᱞᱮ ᱠᱚᱠᱚᱭ ᱠᱟᱱᱟ, ᱱᱩᱭ ᱜᱩᱨᱩ ᱜᱚᱢᱠᱮ ᱛᱮᱦᱮᱧ ᱮᱢᱟᱞᱮᱢ, ᱟᱨ ᱱᱚᱣᱟ ᱫᱤᱥ ᱦᱩᱫᱤᱥ ᱮᱢᱟᱞᱮᱢ, ᱥᱩᱞᱩᱠ ᱞᱮ ᱛᱟᱲᱟᱢ ᱫᱟᱲᱮᱭᱟᱜ ᱢᱟ, ᱱᱟᱭᱛᱮ ᱱᱟᱯᱟᱭ ᱛᱮ ᱨᱟᱹᱥᱠᱟᱹ ᱨᱮᱞᱮ ᱛᱟᱦᱮᱱ ᱢᱟ᱾ ᱱᱤᱭᱟᱹ ᱠᱚ ᱠᱟᱛᱷᱟ ᱨᱚᱲ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱜᱼᱟ᱾ ᱟᱪᱪᱷᱟ ᱜᱚᱢᱠᱮ, ᱢᱤᱫ ᱠᱟᱛᱷᱟ ᱞᱤᱧ ᱠᱩᱞᱤ ᱵᱮᱱᱟ, ᱛᱤᱦᱤᱧ ᱡᱮ ᱱᱚᱣᱟ ᱡᱟᱱᱟᱢ ᱢᱟᱦᱟ ᱨᱮ ᱡᱟᱦᱟᱸ ᱱᱚᱰᱮ ᱡᱟᱨᱣᱟᱭᱮᱱᱟ, ᱛᱚᱵᱮ ᱞᱟᱦᱟ ᱛᱮᱦᱚᱸ ᱯᱟᱥᱮᱡ ᱟᱯᱮ ᱦᱚᱸᱯᱮ ᱡᱟᱨᱣᱟ ᱵᱟᱲᱟ ᱟᱠᱟᱱ ᱜᱮᱭᱟ? ᱡᱟᱣᱨᱟ ᱢᱮᱱᱠᱷᱟᱱ ᱟᱠᱟᱱᱟᱞᱮ᱾ ᱚᱱᱟ ᱠᱷᱚᱡ ᱟᱨ ᱛᱤᱦᱤᱧᱟᱜ ᱨᱮ ᱪᱮᱫ ᱚᱱᱛᱚᱨ ᱛᱮᱦᱮᱧ ᱛᱚᱯᱷᱟᱛ ᱫᱚ ᱥᱮ ᱡᱟᱣᱨᱟ ᱟᱠᱟᱱ ᱜᱮᱭᱟᱵᱚᱱ, ᱟᱫᱚ ᱛᱮᱦᱮᱧ ᱫᱚ ᱟᱹᱰᱤ ᱢᱤᱫᱴᱟᱝ ᱢᱟᱨᱟᱝ ᱧᱚᱜ ᱤᱭᱟᱹᱛᱮ ᱠᱟᱹᱢᱤ ᱦᱚᱨᱟ ᱥᱟᱵ ᱟᱠᱟᱱ ᱛᱮ, ᱟᱫᱚ ᱠᱟᱹᱡ ᱵᱚᱱ ᱪᱷᱤᱛᱤ ᱵᱤᱛᱤ ᱦᱟᱱᱮ ᱥᱴᱮᱡᱽ ᱠᱚ ᱛᱟᱵᱚᱱ ᱢᱮᱱᱟᱜᱼᱟ ᱥᱮ, ᱟᱪᱪᱷᱟ᱾ ᱡᱟᱦᱟᱸ ᱛᱤᱸᱜᱩᱱ ᱤᱭᱟᱹ ᱠᱚ ᱴᱷᱟᱶ ᱠᱚ, ᱚᱱᱟᱛᱮ ᱢᱤᱫ ᱴᱷᱮᱱ ᱜᱟᱫᱮᱞ ᱨᱮᱫᱚ ᱵᱟᱹᱱᱩᱜ ᱵᱚᱱᱟ, ᱢᱮᱱᱠᱷᱟᱱ ᱦᱟᱸᱰᱮ ᱱᱟᱰᱮ ᱢᱮᱱᱟᱜ ᱵᱚᱱᱟ᱾ ᱢᱮᱱᱟᱜ ᱵᱚᱱᱟ᱾ ᱥᱴᱮᱡᱽ ᱠᱚ ᱵᱮᱱᱟᱣ ᱟᱠᱟᱫᱼᱟ᱾ ᱟᱵᱚ ᱤᱭᱟᱹ ᱥᱚᱨᱠᱟᱨᱤ ᱠᱟᱹᱢᱤᱭᱟᱹ ᱠᱚ ᱱᱚᱰᱮ ᱠᱚ ᱥᱮᱴᱮᱨ ᱟᱠᱟᱱᱟ᱾ ᱟᱪᱪᱷᱟ᱾ ᱚᱱᱟᱛᱮ ᱩᱱᱠᱩ ᱡᱟᱦᱟᱸ ᱮᱨᱮᱧᱡᱽᱢᱮᱱᱴ ᱠᱟᱱ ᱛᱟᱠᱚᱣᱟ, ᱦᱮᱸ᱾ ᱚᱱᱟᱛᱮ ᱱᱚᱰᱮ ᱵᱚᱱ ᱪᱷᱤᱛᱤ ᱵᱤᱛᱤ ᱠᱟᱱᱟ, ᱦᱟᱸᱰᱮ ᱱᱟᱰᱮ ᱢᱮᱱᱟᱜ ᱵᱚᱱᱟ᱾ ᱟᱪᱪᱷᱟ᱾ ᱡᱮᱢᱚᱱ ᱢᱤᱫᱴᱟᱝ ᱟᱵᱚ ᱢᱟᱦᱟᱢᱩᱦᱤᱢ ᱨᱟᱥᱴᱨᱚᱯᱚᱛᱤ ᱥᱮᱴᱮᱨ, ᱟᱵᱚ ᱱᱚᱣᱟ ᱩᱲᱤᱥᱥᱟ ᱥᱚᱨᱠᱟᱨ ᱨᱤᱱᱤᱡ ᱡᱟᱦᱟᱸ ᱥᱤᱨᱟᱹ ᱢᱚᱱᱛᱨᱤ, ᱪᱤᱯ ᱢᱤᱱᱤᱥᱴᱟᱨ, ᱟᱵᱚ ᱡᱷᱟᱲᱠᱷᱚᱸᱰ ᱫᱤᱥᱚᱢ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ, ᱟᱨ ᱱᱚᱝᱠᱟᱱ ᱟᱨ ᱠᱚ ᱠᱟᱹᱢᱤᱭᱟᱠᱚ, ᱩᱱᱠᱩ ᱥᱟᱯᱟᱵ ᱛᱤ ᱠᱚ ᱥᱟᱱᱟᱢ ᱠᱚ ᱦᱮᱡ ᱟᱠᱟᱱᱟ᱾ ᱚᱱᱟᱛᱮ ᱡᱚᱛᱚ ᱥᱤᱠᱩᱨᱤᱴᱤ ᱮᱨᱮᱧᱡᱽᱢᱮᱱᱴ ᱠᱚ ᱢᱮᱱᱟᱜᱼᱟ, ᱟᱹᱰᱤ ᱴᱟᱭᱤᱴ ᱥᱤᱠᱩᱨᱤᱴᱤ ᱮᱨᱮᱧᱡᱽᱢᱮᱱᱴ ᱢᱮᱱᱟᱜᱼᱟ᱾ ᱟᱨ ᱚᱱᱟᱛᱮ ᱱᱚᱰᱮ ᱢᱤᱫᱴᱟᱝ ᱜᱟᱫᱮᱞ ᱥᱩᱢᱩᱝ ᱵᱟᱹᱱᱩᱜ ᱵᱚᱱᱛᱮ ᱟᱫᱚ ᱪᱷᱤᱛᱤ ᱵᱤᱛᱤ ᱵᱚᱱ ᱧᱮᱞᱚᱜ ᱠᱟᱱᱟ᱾ ᱟᱨ ᱮᱱᱦᱚᱸ ᱟᱹᱰᱤ ᱨᱟᱹᱥᱠᱟᱹ ᱜᱮ, ᱟᱹᱰᱤ ᱤᱭᱟᱹ ᱠᱟᱛᱮ ᱱᱩᱱᱟᱹᱜ ᱥᱤᱛᱩᱝ ᱨᱮᱦᱚᱸ, ᱱᱩᱱᱟᱹᱜ ᱨᱩᱴᱤ ᱨᱮᱦᱚᱸ ᱦᱚᱲ ᱠᱚ ᱥᱮᱴᱮᱨ ᱟᱠᱟᱱᱟ᱾ ᱟᱪᱪᱷᱟ ᱜᱚᱢᱠᱮ, ᱟᱵᱮᱱ ᱢᱟ ᱵᱮᱱ ᱢᱮᱱ ᱠᱮᱫᱟ ᱡᱷᱟᱲᱠᱷᱚᱸᱰ ᱨᱮᱱ ᱠᱟᱱᱟ ᱵᱮᱱ ᱛᱚ? ᱦᱳᱭ, ᱡᱷᱟᱲᱠᱷᱚᱸᱰ, ᱦᱳᱭ᱾ ᱟᱪᱪᱷᱟ, ᱟᱯᱮ ᱮᱨᱤᱭᱟ ᱨᱮᱱ ᱜᱮᱛᱚ ᱟᱵᱚᱨᱮᱱ ᱥᱮᱪᱮᱫ ᱢᱚᱱᱛᱨᱤ? ᱦᱳᱭ, ᱟᱞᱮ ᱚᱱᱟ ᱠᱚ ᱟᱪᱪᱷᱟ, ᱮᱸᱰᱮᱠᱷᱟᱱ ᱟᱵᱚᱣᱟᱜ ᱛᱚᱵᱮ ᱡᱷᱟᱲᱠᱷᱚᱸᱰ ᱨᱮ ᱱᱚᱣᱟ ᱚᱞᱪᱤᱠᱤ ᱞᱟᱹᱜᱩ ᱨᱮᱭᱟᱜ ᱫᱚ ᱟᱯᱮ ᱪᱮᱫ ᱠᱷᱚᱡᱽ ᱠᱷᱚᱵᱚᱨ, ᱟᱯᱮ ᱮᱨᱤᱭᱟ ᱨᱮᱱ ᱩᱱᱤ ᱪᱮᱫ ᱮ ᱢᱮᱱ ᱵᱟᱲᱟᱭᱟ? ᱚᱱᱟ ᱫᱚ ᱛᱩᱱᱠᱷᱤ ᱛᱚᱞᱟᱥ ᱪᱟᱞᱟᱜ ᱠᱟᱱᱟ, ᱚᱱᱟ ᱫᱚ ᱠᱚᱢᱤᱴᱤ ᱦᱚᱸ ᱯᱷᱚᱨᱢ ᱟᱠᱟᱱᱟ, ᱚᱱᱟ ᱟᱞᱮ ᱠᱚᱨᱮᱱ ᱢᱟᱪᱮᱫ ᱠᱚ ᱢᱮᱱᱟᱜ ᱠᱚᱣᱟ, ᱠᱚᱢᱤᱴᱤ ᱚᱱᱟ ᱢᱮᱴᱟᱨᱥ ᱤᱭᱟᱹ ᱠᱟᱱᱟ, ᱡᱮ ᱚᱞᱪᱤᱠᱤ ᱢᱮᱴᱟᱨᱥ, ᱚᱱᱟ ᱫᱚ ᱦᱟᱞᱮ ᱜᱮ ᱳᱭᱮᱥᱴ ᱵᱮᱝᱜᱚᱞ ᱥᱴᱮᱴ ᱨᱮ ᱪᱟᱞᱟᱣ ᱠᱟᱛᱮ ᱚᱸᱰᱮ ᱪᱮᱫ ᱞᱮᱠᱟᱛᱮ ᱚᱞᱪᱤᱠᱤ ᱪᱟᱞᱟᱜ ᱠᱟᱱᱟ, ᱪᱟᱹᱞᱩ ᱟᱠᱟᱫ ᱠᱚ, ᱤᱢᱯᱞᱤᱢᱮᱱᱴ ᱮᱫᱼᱟ ᱠᱚ, ᱚᱠᱟ ᱥᱤᱞᱮᱵᱟᱥ ᱛᱮ, ᱚᱱᱟ ᱠᱚᱫᱚ ᱠᱚ ᱡᱚᱛᱚ ᱠᱚ ᱥᱤᱞᱮᱵᱟᱥ ᱠᱚᱠᱚ ᱠᱷᱚᱸᱰᱚᱱ ᱟᱹᱜᱩᱭᱮᱫᱼᱟ ᱠᱚ, ᱚᱱᱟ ᱫᱚ ᱱᱟᱜ ᱟᱹᱰᱤ ᱞᱟᱜᱮ ᱜᱮ ᱱᱟᱜ ᱦᱩᱭᱩᱜᱼᱟ᱾ ᱟᱨ ᱟᱸᱥ ᱞᱮ ᱫᱚᱦᱚᱭᱮᱫᱼᱟ ᱱᱤᱭᱟᱹ ᱤᱭᱟᱹ ᱨᱮᱜᱮ ᱱᱟᱜ ᱦᱩᱭᱩᱜᱼᱟ᱾ ᱟᱫᱚ ᱢᱤᱫᱴᱟᱝ ᱟᱸᱥ ᱞᱮ ᱫᱚᱦᱚᱭᱟ ᱡᱮ ᱥᱤᱨᱟᱹ ᱢᱚᱱᱛᱨᱤ ᱱᱚᱣᱟ ᱚᱞᱪᱤᱠᱤ ᱚᱯᱷᱤᱥᱤᱭᱟᱞ ᱞᱮᱝᱜᱩᱭᱮᱡᱽ ᱢᱤᱫᱴᱟᱝ ᱰᱤᱠᱞᱮᱭᱟᱨ ᱞᱟᱹᱠᱛᱤ ᱠᱟᱱ ᱛᱟᱭᱟ᱾ ᱚᱯᱷᱤᱥᱤᱭᱟᱞ ᱰᱤᱠᱞᱮᱭᱟᱨ ᱠᱟᱱᱟ, ᱢᱟᱱᱮ ᱥᱴᱟᱰᱤ ᱨᱮᱜᱮ ᱢᱮᱱᱟᱜ ᱠᱚᱣᱟ ᱱᱟᱜ᱾ ᱦᱳᱭ᱾ ᱢᱮᱱᱠᱷᱟᱱ ᱱᱚᱣᱟ ᱟᱸᱥ ᱵᱩᱡᱷᱟᱹᱜ ᱠᱟᱱᱟ ᱥᱮ ᱵᱟᱝ ᱡᱮ ᱱᱚᱣᱟ ᱚᱯᱷᱤᱥᱤᱭᱟᱞ ᱞᱮᱝᱜᱩᱭᱮᱡᱽ ᱰᱤᱠᱞᱮᱭᱟᱨ ᱞᱟᱹᱜᱤᱫ ᱛᱮ ᱟᱸᱥ? ᱟᱸᱥ ᱢᱮᱱᱟᱜ ᱛᱟᱞᱮᱭᱟ᱾ ᱟᱯᱮ ᱫᱚ ᱢᱤᱫ ᱛᱮᱞᱮ ᱯᱮ ᱧᱟᱯᱟᱢᱟ, ᱟᱯᱮ ᱫᱚ ᱟᱯᱮ ᱮᱨᱤᱭᱟ ᱨᱮᱱ ᱠᱟᱱ ᱛᱮ, ᱚᱱᱟᱛᱮ ᱱᱚᱣᱟ ᱠᱟᱛᱷᱟ ᱛᱷᱚᱲᱟᱧ ᱠᱩᱞᱤ ᱧᱚᱜ ᱮᱫ ᱢᱮᱭᱟ᱾ ᱵᱟᱝ, ᱵᱟᱝ, ᱮᱠᱫᱚᱢ ᱨᱟᱹᱥᱠᱟᱹ᱾ ᱮᱸᱰᱮᱠᱷᱟᱱ ᱚᱱᱟ ᱫᱚ ᱟᱸᱥ ᱢᱮᱱᱟᱜ ᱛᱟᱞᱮᱭᱟ, ᱯᱟᱹᱛᱭᱟᱹᱣ ᱢᱮᱱᱟᱜ ᱛᱟᱞᱮᱭᱟ᱾ ᱟᱨ ᱛᱤᱦᱤᱧ ᱟᱵᱚ ᱡᱚᱛᱚ ᱦᱚᱲ ᱜᱮ, ᱟᱞᱮ ᱦᱚᱸ ᱛᱚ ᱡᱷᱟᱲᱠᱷᱚᱸᱰ ᱨᱮᱱ ᱜᱮ, ᱦᱮᱸ᱾ ᱟᱫᱚ ᱟᱯᱮ ᱫᱚ ᱟᱯᱮ ᱮᱨᱤᱭᱟ ᱨᱮᱱ ᱠᱟᱱ ᱛᱮ, ᱵᱤᱥᱮᱥ ᱠᱟᱭᱛᱮ ᱟᱯᱮ ᱫᱚ ᱢᱤᱫ ᱛᱮᱞᱮ ᱧᱟᱯᱟᱢ᱾ ᱮᱸᱰᱮᱠᱷᱟᱱ ᱟᱵᱚ ᱪᱮᱫ ᱞᱮᱠᱟᱛᱮ ᱱᱚᱣᱟ ᱚᱯᱷᱤᱥᱤᱭᱟᱞ ᱞᱮᱝᱜᱩᱭᱮᱡᱽ ᱵᱚᱱ ᱦᱩᱭ ᱦᱚᱪᱚᱭᱟ, ᱚᱱᱟ ᱞᱟᱹᱜᱤᱫ ᱛᱮ ᱛᱤᱱᱟᱹᱜ ᱠᱩᱲᱯᱟᱲ ᱱᱚᱛᱮ ᱟᱯᱮ ᱯᱟᱦᱴᱟ ᱠᱩᱨᱩᱢᱩᱴᱩ ᱨᱮ ᱢᱮᱱᱟᱜ ᱞᱮᱭᱟ᱾ ᱚᱱᱟ ᱨᱮᱦᱚᱸ ᱯᱩᱨᱟᱹ ᱮᱠᱫᱚᱢ ᱠᱩᱨᱩᱢᱩᱴᱩ ᱨᱮ ᱢᱮᱱᱟᱜ ᱞᱮᱭᱟ᱾ ᱚᱱᱟ ᱫᱚ ᱛᱩᱱᱠᱷᱤ ᱛᱚᱞᱟᱥ ᱨᱮ ᱢᱮᱱᱟᱜ ᱞᱮᱭᱟ᱾ ᱚᱱᱟ ᱨᱮ ᱡᱟᱦᱟᱸ ᱜᱮ ᱞᱮᱜᱟᱜ ᱞᱟᱹᱠᱛᱤᱭᱟᱜ ᱢᱮᱱᱟᱜᱼᱟ, ᱚᱱᱟ ᱫᱚ ᱟᱞᱮ ᱱᱚᱣᱟ ᱡᱟᱦᱟᱸ ᱜᱟᱶᱛᱟ ᱛᱟᱞᱮ, ᱥᱟᱶᱛᱟ ᱛᱟᱞᱮ, ᱪᱮᱫ ᱠᱚ ᱢᱮᱱᱟ, ᱟᱥᱮᱠᱟ, ᱟᱪᱪᱷᱟ᱾ ᱩᱱᱤ ᱦᱚᱸ ᱚᱱᱟᱨᱮ ᱢᱮᱫ ᱞᱩᱛᱩᱨᱟᱜ ᱠᱟᱱᱟ᱾ ᱢᱮᱫ ᱞᱩᱛᱩᱨᱟᱜ ᱠᱟᱱᱟ᱾ ᱟᱨ ᱟᱹᱰᱤ ᱟᱸᱥ ᱵᱷᱚᱨᱥᱟ ᱢᱮᱱᱟᱜ ᱛᱟᱞᱮᱭᱟ᱾ ᱟᱨ ᱱᱤᱭᱟᱹ ᱨᱮᱜᱮ ᱯᱩᱨᱟᱹᱣ ᱠᱟᱛᱮ ᱜᱮᱵᱚᱱ ᱫᱚᱦᱚᱭᱟ᱾ ᱯᱩᱨᱟᱹᱣ ᱜᱮᱵᱚᱱ ᱫᱚᱦᱚᱭᱟ᱾ ᱯᱩᱨᱟᱹᱣ ᱜᱮ ᱦᱩᱭᱩᱜᱼᱟ᱾ ᱦᱩᱭᱩᱜᱼᱟ᱾ ᱦᱮᱸ᱾ ᱱᱚᱜᱼᱚᱭ ᱟᱨᱚ ᱢᱤᱫᱴᱟᱝ ᱨᱟᱹᱥᱠᱟᱹ ᱠᱷᱚᱵᱚᱨ ᱡᱮ ᱡᱷᱟᱲᱠᱷᱚᱸᱰ ᱥᱚᱨᱠᱟᱨ ᱨᱮ ᱡᱮ ᱢᱤᱫᱴᱟᱝ ᱡᱩᱴᱤᱡ ᱞᱮᱠᱟ ᱵᱚᱱ ᱢᱮᱱᱟ, ᱦᱮᱸ᱾ ᱡᱮ ᱡᱷᱟᱲᱠᱷᱚᱸᱰ ᱥᱚᱨᱠᱟᱨ ᱛᱮᱦᱮᱧ ᱜᱩᱨᱩ ᱜᱚᱢᱠᱮ ᱧᱩᱛᱩᱢ ᱛᱮ ᱛᱮᱦᱮᱧ ᱪᱷᱩᱴᱤ ᱦᱚᱸᱭ ᱰᱤᱠᱞᱮᱭᱟᱨ ᱠᱟᱫᱟ ᱮᱱ ᱟᱭ ᱮᱠᱴ ᱛᱮ᱾ ᱱᱚᱣᱟ ᱛᱮ ᱟᱹᱰᱤ ᱜᱚᱨᱚᱵᱽ ᱵᱩᱡᱷᱟᱹᱜ ᱠᱟᱱᱟ᱾ ᱦᱳᱭ, ᱱᱚᱣᱟ ᱛᱚ ᱜᱚᱨᱚᱵᱽ ᱠᱟᱛᱷᱟ ᱠᱟᱱᱟ᱾ ᱦᱮᱸ, ᱱᱚᱝᱠᱟ ᱟᱨᱚ ᱟᱸᱥ ᱛᱮᱞᱮ ᱫᱚᱦᱚᱭᱟ, ᱱᱚᱣᱟ ᱚᱞᱪᱤᱠᱤ ᱦᱚᱸ ᱱᱟᱜ ᱦᱩᱭᱩᱜ ᱛᱟᱵᱚᱱᱟ, ᱦᱩᱭᱩᱜ ᱜᱮᱭᱟ᱾ ᱟᱨ ᱱᱚᱣᱟ ᱫᱚ ᱟᱴᱠᱟᱣ ᱫᱚ ᱟᱫᱚ ᱵᱟᱝ ᱤᱭᱟᱹᱜᱼᱟ᱾ ᱱᱤᱛᱚᱜ ᱫᱚ ᱫᱤᱥᱚᱢ ᱡᱟᱛ ᱫᱷᱟᱹᱨᱛᱤ ᱯᱩᱨᱤ ᱨᱮ ᱡᱮᱜᱮᱛ ᱡᱟᱠᱟᱛ ᱨᱮ ᱪᱷᱟᱨᱟᱣ ᱯᱟᱥᱱᱟᱣ ᱟᱠᱟᱱᱟ᱾ ᱟᱪᱪᱷᱟ᱾ ᱱᱤᱛᱚᱜ ᱫᱚ ᱤᱭᱩᱴᱤᱭᱩᱵᱽ ᱨᱮ, ᱜᱩᱜᱚᱞ ᱨᱮ, ᱡᱟᱦᱟᱸ ᱨᱮᱜᱮᱢ ᱥᱟᱨᱪᱟ, ᱚᱞᱪᱤᱠᱤ ᱢᱮᱱᱟᱜᱼᱟ᱾ ᱢᱮᱱᱟᱜᱼᱟ᱾ ᱚᱱᱟᱛᱮ ᱮᱴᱠᱮᱴᱚᱬᱮ ᱫᱚ ᱵᱟᱹᱱᱩᱜ ᱟᱱᱟ᱾ ᱟᱫᱚ ᱱᱚᱣᱟ ᱨᱮᱱᱟᱜ ᱥᱴᱮᱴ ᱥᱴᱮᱴ ᱦᱩᱭᱩᱜᱼᱟ᱾ ᱟᱪᱪᱷᱟ᱾ ᱟᱨ ᱤᱱᱟᱹ ᱯᱟᱹᱛᱭᱟᱹᱣ ᱢᱮᱱᱟᱜ ᱛᱟᱞᱮᱭᱟ᱾ ᱟᱪᱪᱷᱟ ᱜᱚᱢᱠᱮ, ᱟᱢ ᱥᱚᱸᱜᱮ ᱱᱚᱜᱼᱚᱭ ᱜᱟᱞᱢᱟᱨᱟᱣ ᱞᱟᱹᱜᱤᱫ ᱛᱮ ᱟᱹᱰᱤ ᱚᱠᱛᱚᱢ ᱮᱢ ᱠᱮᱫᱟ, ᱟᱨ ᱱᱚᱜᱼᱚᱭ ᱵᱚᱱ ᱧᱟᱯᱟᱢ ᱮᱱᱟ ᱟᱵᱚ ᱡᱷᱟᱲᱠᱷᱚᱸᱰ ᱨᱮᱱ ᱜᱮ᱾ ᱟᱫᱚ ᱟᱹᱰᱤ ᱟᱹᱰᱤ ᱥᱟᱨᱦᱟᱣ᱾ ᱤᱧ ᱛᱚᱨᱚᱯ ᱠᱷᱚᱱ ᱟᱹᱰᱤ ᱟᱹᱰᱤ ᱥᱟᱨᱦᱟᱣ᱾ ᱥᱟᱨᱦᱟᱣ᱾ ᱱᱚᱣᱟ ᱫᱚ, ᱱᱚᱣᱟ ᱫᱟᱣ ᱮᱢ ᱮᱢᱟᱫᱤᱧᱟ᱾ ᱦᱮᱸ᱾ ᱟᱨ ᱱᱚᱣᱟ ᱨᱚᱲ ᱨᱮᱭᱟᱜ ᱢᱤᱫ ᱵᱟᱨ ᱠᱟᱛᱷᱟ, ᱤᱧᱟᱹᱜ ᱢᱚᱱᱮ ᱨᱮᱭᱟᱜ ᱠᱟᱛᱷᱟᱧ ᱞᱟᱹᱭ ᱠᱮᱜᱼᱟ᱾ ᱟᱪᱪᱷᱟ᱾ ᱢᱟ ᱥᱟᱹᱜᱩᱱ ᱠᱚᱜ ᱢᱟ᱾ ᱥᱟᱹᱜᱩᱱ ᱠᱚᱜ ᱢᱟ᱾